ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱱᱟᱦᱟᱜ ᱛᱮᱥᱟᱨ ᱫᱤᱱ ᱠᱟᱱᱟ᱾ ᱟᱨ ᱛᱮᱦᱮᱧᱟᱜ ᱯᱨᱳᱜᱨᱟᱢ ᱫᱚ ᱦᱚᱞᱟ ᱞᱮᱠᱟ ᱢᱟᱲᱟᱝ ᱨᱮᱜᱮ ᱞᱟᱹᱭ ᱟᱵᱚᱱ ᱠᱟᱱᱟ, ᱛᱮᱦᱮᱧᱟᱜ ᱯᱨᱳᱜᱨᱟᱢ ᱫᱚ ᱪᱮᱛᱟᱱ ᱢᱟᱨᱠᱮᱴ ᱨᱮ ᱢᱮᱱᱟᱜᱼᱟ, ᱟᱹᱫᱤᱵᱟᱹᱥᱤ ᱚᱨᱠᱮᱥᱴᱨᱟ᱾ ᱟᱨ ᱛᱮᱦᱮᱧ ᱫᱚ ᱟᱹᱰᱤ ᱥᱟᱸᱜᱮ ᱵᱚᱱ ᱦᱮᱡ ᱟᱠᱟᱱᱟ᱾ ᱩᱱᱠᱩ ᱯᱟᱹᱪᱷᱞᱟᱹ ᱨᱮ ᱡᱟᱦᱟᱸ ᱛᱤᱱᱟᱹᱜ ᱜᱮᱵᱚᱱ ᱧᱮᱞᱮᱫ ᱠᱚ, ᱟᱭᱳ ᱛᱟᱠᱚ ᱠᱚ ᱟᱨ ᱵᱟᱹᱦᱩ ᱠᱚ, ᱫᱟᱹᱭ ᱠᱚ ᱟᱨ ᱵᱟᱵᱟ ᱛᱟᱠᱚ ᱫᱚ ᱱᱚᱛᱮ ᱢᱟᱲᱟᱝ ᱟᱠᱟᱱᱟ ᱠᱚ᱾ ᱛᱮᱦᱮᱧ ᱦᱚᱸ ᱱᱟᱜ ᱵᱚᱱ ᱧᱮᱞᱮᱫᱼᱟ, ᱨᱟᱵᱚᱬ ᱯᱚᱲᱟ ᱵᱚᱱ ᱧᱮᱞᱟ ᱛᱮᱦᱮᱧ ᱫᱚ, ᱟᱨ ᱥᱟᱶᱛᱮ ᱫᱩᱨᱜᱟ ᱵᱚᱸᱜᱟ ᱦᱚᱸᱵᱚᱱ ᱧᱮᱞ ᱠᱚᱣᱟ ᱦᱟᱸᱜ, ᱪᱮᱫ ᱞᱮᱠᱟ ᱵᱷᱤᱲ ᱠᱚ᱾ ᱟᱨ ᱨᱟᱵᱚᱬ ᱯᱚᱲᱟ ᱵᱚᱱ ᱥᱮᱱ ᱧᱟᱢᱮᱫ ᱠᱷᱟᱱ ᱢᱟ ᱵᱷᱟᱹᱜᱤ ᱠᱟᱛᱷᱟ ᱠᱟᱱᱟ, ᱟᱨ ᱵᱟᱠᱷᱟᱱ ᱫᱚ ᱦᱟᱸᱜ ᱞᱚᱥ ᱮᱱᱟ ᱵᱚᱱ᱾ ᱧᱮᱞᱮᱫᱼᱟ ᱱᱟᱜ ᱵᱚᱱ᱾ ᱟᱨ ᱪᱚᱞᱚ, ᱥᱮᱴᱮᱨ ᱦᱩᱭ ᱠᱟᱱᱟ ᱵᱚᱱ, ᱟᱨ ᱠᱤᱪᱷᱩ ᱡᱷᱟᱹᱞ ᱢᱮᱱᱟᱜᱼᱟ, ᱠᱚᱢ ᱥᱚᱢ ᱫᱷᱟᱨᱟ᱾ ᱛᱚ, ᱨᱟᱵᱚᱬ ᱯᱚᱲᱟ ᱴᱷᱮᱱ ᱫᱚᱵᱚᱱ ᱥᱮᱴᱮᱨ ᱟᱠᱟᱫ ᱟᱨ ᱥᱮᱴᱮᱨ ᱧᱟᱢ ᱟᱠᱟᱫ ᱜᱮᱭᱟ ᱵᱚᱱ᱾ ᱟᱨ ᱮᱦᱚᱵᱚᱜ ᱞᱟᱹᱜᱤᱫ ᱫᱚ ᱚᱱᱟ ᱤᱫᱤ ᱛᱮ ᱱᱟᱦᱟᱜ ᱯᱩᱨᱟᱹ ᱵᱷᱤᱲ ᱠᱚ ᱪᱟᱹᱞᱩ ᱟᱠᱟᱱᱟ᱾ ᱫᱟᱹᱭ ᱛᱟᱠᱚ ᱵᱚᱱ ᱧᱟᱢ ᱟᱠᱟᱫ ᱠᱚᱣᱟ ᱱᱚᱛᱮ ᱨᱮ, ᱟᱨ ᱠᱩᱞᱤ ᱧᱚᱜᱮᱭᱟ ᱵᱚᱱ ᱚᱠᱟ ᱠᱷᱚᱱ ᱠᱤᱱ ᱦᱮᱡ ᱟᱠᱟᱱᱟ᱾ ᱢᱟᱥᱮ ᱫᱟᱹᱭ, ᱞᱟᱹᱭ ᱧᱚᱜ ᱵᱤᱱ, ᱚᱠᱟ ᱠᱷᱚᱱ ᱵᱤᱱ ᱦᱮᱡ ᱟᱠᱟᱱᱟ? ᱛᱟᱨᱟᱱᱟ ᱠᱷᱚᱱ᱾ ᱛᱟᱨᱟᱱᱟ ᱠᱷᱚᱱ? ᱦᱳᱭ᱾ ᱟᱨ ᱮᱠᱞᱟ ᱜᱮᱵᱤᱱ ᱦᱮᱡ ᱟᱠᱟᱱᱟ ᱪᱮ ᱟᱨ ᱥᱟᱶᱛᱮ ᱚᱠᱚᱭ ᱠᱚ ᱥᱟᱞᱟᱜ ᱵᱤᱱ ᱦᱮᱡ ᱟᱠᱟᱱᱟ? ᱵᱟᱝ ᱜᱮ, ᱵᱟᱨ ᱦᱚᱲ ᱞᱤᱧ ᱦᱮᱡ ᱟᱠᱟᱱᱟ᱾ ᱟᱹᱵᱤᱱ ᱦᱟᱲᱟᱢ ᱵᱩᱲᱦᱤ ᱜᱮ ᱱᱟᱜ ᱵᱤᱱ ᱦᱮᱡ ᱟᱠᱟᱱᱟ? ᱦᱳᱭ, ᱟᱹᱞᱤᱧ ᱦᱟᱲᱟᱢ ᱵᱩᱲᱦᱤ ᱜᱮ᱾ ᱟᱨ ᱪᱮᱫ ᱞᱮᱠᱟ ᱧᱮᱞ ᱠᱚ, ᱛᱤᱱᱟᱹᱜ ᱜᱟᱱ ᱵᱚᱱ ᱧᱮᱞ ᱠᱮᱜᱼᱟ? ᱫᱚᱥᱨᱟ ᱠᱚ ᱟᱨ ᱵᱚᱸᱜᱟ ᱠᱚ ᱛᱤᱱᱟᱹᱜ ᱴᱷᱮᱱ ᱵᱚᱱ ᱧᱮᱞ ᱠᱮᱫ ᱠᱚᱣᱟ? ᱡᱚᱛᱚ ᱴᱷᱮᱱ ᱜᱮ᱾ ᱵᱟᱨ ᱴᱷᱮᱱ, ᱦᱳᱭ᱾ ᱪᱮᱛᱟᱱ ᱢᱟᱨᱠᱮᱴ ᱦᱚᱸ, ᱞᱟᱛᱟᱨ ᱢᱟᱨᱠᱮᱴ ᱦᱚᱸ᱾ ᱟᱨ ᱱᱤᱛᱚᱜ ᱫᱚ ᱱᱟᱦᱟᱜ ᱨᱟᱵᱚᱬ ᱯᱚᱲᱟ ᱵᱚᱱ ᱧᱮᱞ ᱞᱟᱹᱜᱤᱫ᱾ ᱦᱳᱭ, ᱱᱤᱛᱚᱜ ᱫᱚ ᱨᱟᱵᱚᱬ ᱯᱚᱲᱟ ᱧᱮᱞ ᱦᱩᱭᱩᱜᱼᱟ᱾ ᱟᱨ ᱚᱲᱟᱜ ᱛᱟᱵᱤᱱ ᱞᱟᱹᱭ ᱧᱚᱜ ᱵᱤᱱ, ᱚᱠᱟᱨᱮ ᱚᱲᱟᱜ ᱫᱚ? ᱚᱲᱟᱜ ᱫᱚ ᱠᱟᱹᱥᱤᱵᱮᱲᱟ᱾ ᱟᱨ ᱴᱷᱟᱶ ᱫᱚ ᱱᱟᱦᱟᱜ ᱛᱟᱨᱟᱱᱟ ᱨᱮᱜᱮ ᱴᱷᱟᱶ ᱫᱚ? ᱦᱳᱭ᱾ ᱟᱪᱪᱷᱟ, ᱟᱹᱰᱤ ᱱᱟᱯᱟᱭ ᱠᱟᱛᱷᱟ᱾ ᱟᱨ ᱟᱹᱰᱤ ᱟᱹᱰᱤ ᱥᱟᱨᱦᱟᱣ ᱛᱚᱵᱮ ᱱᱩᱠᱤᱱ ᱫᱟᱹᱭ ᱛᱟᱹᱠᱤᱱ ᱦᱚᱸ᱾ ᱟᱨ ᱵᱚᱞᱚᱜ ᱛᱮ ᱱᱚᱛᱮ ᱴᱷᱤᱠ ᱠᱩᱞᱤ ᱧᱚᱜ ᱠᱟᱱᱟ ᱠᱚ ᱥᱮ ᱵᱟᱝ? ᱱᱤᱛᱚᱜ ᱫᱚ ᱠᱟᱨᱚᱱ ᱦᱚᱯᱚᱱ ᱠᱚ, ᱱᱤᱛᱚᱜ ᱫᱚ᱾ ᱟᱞᱚᱵᱤᱱ ᱮᱥᱮᱫᱚᱜᱼᱟ ᱜᱳ᱾ ᱦᱩᱭᱱᱟ, ᱦᱩᱭᱱᱟ᱾ ᱪᱮᱛᱟᱱ ᱢᱟᱨᱠᱮᱴ ᱨᱮᱦᱚᱸ ᱱᱟᱦᱟᱜ ᱨᱟᱵᱚᱬ ᱯᱚᱲᱟ ᱵᱚᱱ ᱧᱮᱞ ᱠᱮᱜᱼᱟ, ᱥᱟᱶᱛᱮ ᱞᱟᱛᱟᱨ ᱢᱟᱨᱠᱮᱴ ᱨᱮ ᱛᱤᱱᱟᱹᱜ ᱵᱷᱤᱲ ᱞᱮᱱᱟ, ᱚᱱᱟ ᱦᱚᱸᱵᱚᱱ ᱧᱮᱞ ᱛᱚᱨᱟ ᱠᱮᱜᱼᱟ᱾ ᱟᱨ ᱱᱤᱛᱚᱜ ᱪᱮᱛᱟᱱ ᱢᱟᱨᱠᱮᱴ ᱵᱚᱱ ᱪᱟᱞᱟᱜ ᱠᱟᱱᱟ, ᱚᱸᱰᱮ ᱪᱮᱫ ᱞᱮᱠᱟ ᱵᱷᱤᱲ ᱠᱚ ᱢᱮᱱᱟᱜᱼᱟ ᱟᱨ ᱪᱮᱫ ᱠᱚ ᱯᱨᱳᱜᱨᱟᱢ ᱢᱮᱱᱟᱜᱼᱟ, ᱚᱱᱟ ᱠᱚ ᱱᱟᱦᱟᱜ ᱤᱧ ᱞᱟᱹᱭ ᱟᱵᱚᱱᱟ ᱟᱨ ᱫᱚᱦᱲᱟ ᱛᱮ᱾ ᱵᱷᱤᱲ ᱢᱟ ᱟᱹᱰᱤ ᱠᱚᱲᱟ ᱵᱷᱤᱲ ᱵᱩᱡᱷᱟᱹᱜ ᱠᱟᱱᱟ᱾ ᱟᱨ ᱩᱱᱟᱹᱜ ᱠᱚᱲᱟ ᱵᱷᱤᱲ, ᱚᱱᱟ ᱵᱟᱨᱭᱟ ᱜᱟᱹᱰᱤ ᱵᱤᱪ ᱨᱮ ᱯᱷᱟᱸᱥᱟᱣ ᱠᱟᱱᱟ, ᱚᱱᱟ ᱤᱫᱤ ᱛᱮ ᱟᱹᱰᱤ ᱠᱷᱟᱛᱟᱨᱱᱟᱠ ᱵᱷᱤᱲ᱾ ᱚᱱᱟ ᱠᱷᱟᱹᱛᱤᱨ ᱢᱟᱲᱟᱝ ᱥᱮᱫ ᱫᱚ ᱵᱟᱵᱚᱱ ᱪᱟᱞᱟᱣ ᱫᱟᱲᱮᱭᱟᱜ ᱠᱟᱱᱟ, ᱟᱨ ᱵᱟᱵᱚᱱ ᱪᱟᱞᱟᱜ ᱵᱚᱱ ᱪᱚ, ᱞᱟᱹᱭ ᱧᱚᱜ ᱢᱮ᱾ ᱦᱮᱸ, ᱚᱱᱟ ᱜᱮᱛᱚ, ᱪᱟᱞᱟᱜ ᱟᱵᱚᱱ ᱪᱚ᱾ ᱩᱱᱟᱹᱜ ᱵᱷᱤᱲ᱾ ᱪᱟᱞᱟᱜ ᱟᱵᱚᱱ ᱪᱚ᱾ ᱯᱩᱨᱟᱹ ᱵᱷᱤᱲ ᱟᱠᱟᱱ ᱫᱚ, ᱥᱮᱱ ᱫᱟᱲᱮᱭᱟᱜᱼᱟ ᱵᱚᱱ ᱪᱮ ᱵᱟᱝᱟ? ᱧᱮᱞᱮᱫᱼᱟ ᱵᱚᱱ, ᱡᱩᱫᱤ ᱱᱟᱜ ᱥᱚᱢᱚᱭ ᱠᱚ ᱧᱟᱢᱚᱜᱼᱟ ᱟᱨ ᱯᱷᱟᱸᱠᱟ ᱵᱩᱡᱷᱟᱹᱜᱼᱟ, ᱮᱱᱠᱷᱟᱱ ᱫᱚ ᱢᱟᱲᱟᱝ ᱥᱮᱫ ᱵᱚᱱ ᱪᱟᱞᱟᱜᱼᱟ, ᱟᱨ ᱵᱟᱠᱷᱟᱱ ᱫᱚ ᱱᱚᱰᱮ ᱠᱷᱚᱱ ᱜᱮ ᱨᱩᱣᱟᱹᱲ ᱦᱩᱭᱩᱜᱼᱟ᱾ ᱱᱚᱰᱮ ᱠᱷᱚᱱ ᱜᱮ ᱨᱩᱣᱟᱹᱲ ᱦᱩᱭᱩᱜᱼᱟ, ᱵᱟᱠᱷᱟᱱ ᱦᱟᱸᱜ ᱧᱮᱞ ᱟᱨ ᱫᱷᱟᱣ ᱵᱚᱱ ᱧᱮᱞ ᱧᱚᱜᱟ, ᱵᱷᱤᱲ ᱪᱮᱫ ᱞᱮᱠᱟ ᱵᱷᱤᱲ ᱠᱟᱱᱟ᱾ ᱦᱟᱱᱛᱮ ᱫᱚ ᱱᱟᱜ ᱵᱟᱵᱚᱱ ᱪᱟᱞᱟᱣ ᱞᱮᱱᱟ ᱪᱮᱛᱟᱱ ᱥᱮᱫ ᱫᱚ, ᱚᱱᱛᱮ ᱫᱚ ᱩᱱᱟᱹᱜ ᱵᱷᱤᱲ ᱫᱚ, ᱚᱱᱟᱛᱮ ᱨᱩᱣᱟᱹᱲ ᱠᱟᱱᱟ ᱵᱚᱱ᱾ ᱯᱩᱭᱥᱟᱹ ᱠᱚᱢᱟ ᱵᱟᱹᱱᱩᱜ ᱟᱹᱱᱤᱡ ᱛᱟᱵᱚᱱ, ᱟᱫᱚ ᱟᱭᱳ ᱛᱟᱹᱠᱤᱱ ᱜᱮ ᱩᱫᱷᱟᱹᱨᱤᱧ ᱠᱚᱭ ᱧᱚᱜ ᱠᱤᱱᱟ᱾ ᱢᱟᱥᱮ ᱩᱫᱷᱟᱹᱨ ᱚᱰᱚᱠ ᱵᱤᱱ᱾ ᱚᱱᱟ ᱪᱮᱫ ᱵᱤᱱ ᱢᱮᱱᱮᱫᱼᱟ? ᱞᱟᱹᱰᱩ ᱠᱚ ᱪᱟᱵᱟ ᱩᱛᱟᱹᱨ᱾ ᱡᱮᱢᱚᱱ ᱪᱮᱫ? ᱱᱚᱜᱼᱚ ᱱᱚᱝᱠᱟ ᱪᱷᱳᱞᱟ ᱜᱮᱵᱚᱱ ᱦᱟᱛᱟᱣ ᱠᱮᱜᱼᱟ, ᱞᱟᱹᱰᱩ ᱠᱚᱢᱟ ᱡᱚᱛᱚᱣᱟᱜ ᱠᱚ ᱪᱟᱵᱟ ᱟᱠᱟᱜᱼᱟ᱾ ᱚᱱᱟ ᱤᱫᱤ ᱛᱮ ᱱᱟᱜ ᱡᱟᱹᱥᱛᱤ ᱞᱟᱹᱰᱩ ᱵᱟᱵᱚᱱ ᱦᱟᱛᱟᱣ ᱞᱮᱜᱼᱟ᱾ ᱵᱟᱹᱭ ᱵᱟᱹᱭ ᱛᱮ ᱚᱲᱟᱜ ᱥᱮᱫ ᱜᱮᱵᱚᱱ ᱪᱟᱞᱟᱜᱼᱟ ᱟᱨ ᱫᱷᱤᱱᱟᱹᱝ ᱵᱚᱱ ᱦᱤᱡᱩᱜᱼᱟ ᱚᱨᱠᱮᱥᱴᱟᱨ ᱧᱮᱧᱮᱞ ᱜᱮ᱾ ᱪᱮᱫ ᱞᱮᱠᱟ ᱥᱟᱱᱛᱟᱲ ᱚᱨᱠᱮᱥᱴᱟᱨ ᱢᱮᱱᱟᱜ ᱛᱤᱧᱟᱹ, ᱥᱟᱱᱛᱟᱲ ᱚᱨᱠᱮᱥᱴᱟᱨ᱾ ᱟᱵᱚ ᱢᱟᱵᱚᱱ ᱧᱮᱞ ᱞᱮᱫ ᱠᱚᱜᱮᱭᱟ, ᱵᱟᱹᱦᱩ ᱫᱚ ᱵᱟᱭ ᱧᱮᱞ ᱫᱟᱲᱮᱭᱟᱫ ᱠᱚᱣᱟ᱾ ᱱᱤᱭᱟᱹ ᱫᱷᱟᱣ ᱢᱤᱫ ᱴᱷᱮᱱ ᱨᱮᱱᱮ ᱧᱮᱞ ᱞᱮᱫ ᱠᱚᱣᱟ ᱪᱮ? ᱦᱳᱭ᱾ ᱟᱨ ᱢᱤᱫ ᱴᱷᱮᱱ ᱨᱮᱱ ᱫᱚ ᱵᱟᱭ ᱧᱮᱞ ᱧᱟᱢ ᱞᱮᱫ ᱠᱚᱣᱟ᱾ ᱯᱷᱮᱰ ᱛᱮ ᱪᱮ ᱵᱷᱤᱲ ᱛᱮ? ᱵᱷᱤᱲ ᱛᱮ᱾ ᱵᱷᱤᱲ ᱛᱮ ᱵᱟᱭ ᱧᱮᱞ ᱧᱟᱢ ᱞᱮᱫ ᱠᱚᱣᱟ᱾ ᱵᱷᱤᱲ ᱛᱮ ᱱᱟᱜ ᱵᱟᱭ ᱧᱮᱞ ᱧᱟᱢ ᱞᱮᱫ ᱠᱚᱣᱟ᱾ ᱟᱨ ᱪᱟᱞᱟᱣ ᱦᱚᱸ ᱵᱟᱵᱚᱱ ᱪᱟᱞᱟᱣ ᱞᱮᱱᱟ ᱩᱱᱟᱹᱜ ᱵᱷᱤᱲ ᱫᱚ᱾ ᱟᱹᱰᱤ ᱠᱷᱟᱛᱟᱨᱱᱟᱠ ᱵᱷᱤᱲ᱾ ᱡᱟᱦᱟᱸᱭ ᱠᱚᱵᱚᱱ ᱪᱟᱞᱟᱣ ᱠᱟᱱᱟ, ᱴᱷᱤᱠᱟᱹ ᱠᱟᱜᱼᱟ ᱵᱚᱱ ᱪᱮᱫ ᱞᱮᱠᱟ ᱵᱷᱤᱲ ᱞᱮᱱᱟ ᱪᱮᱛᱟᱱ ᱢᱟᱨᱠᱮᱴ᱾ ᱜᱟᱹᱰᱤ, ᱯᱮᱭᱟ ᱯᱩᱱᱭᱟᱹ ᱜᱟᱹᱰᱤ ᱛᱟᱦᱮᱸ ᱞᱮᱱᱟ ᱵᱤᱪ ᱨᱮ, ᱚᱱᱟ ᱤᱫᱤ ᱛᱮ ᱚᱱᱠᱟ ᱵᱷᱤᱲ ᱛᱟᱦᱮᱸ ᱞᱮᱱᱟ, ᱟᱹᱰᱤ ᱠᱷᱟᱛᱟᱨᱱᱟᱠ ᱵᱷᱤᱲ᱾ ᱟᱨ ᱪᱮᱫ ᱞᱟᱹᱰᱩ ᱠᱚᱵᱚᱱ ᱟᱹᱜᱩ ᱠᱮᱫ, ᱞᱟᱹᱭ ᱧᱚᱜ ᱢᱮ ᱱᱚᱰᱮ᱾ ᱞᱟᱹᱰᱩ? ᱪᱮᱫ ᱱᱚᱣᱟ? ᱞᱟᱹᱰᱩ ᱦᱚᱸ ᱵᱟᱞᱮ ᱟᱹᱜᱩ ᱞᱮᱫᱟ, ᱞᱟᱹᱰᱩ ᱠᱚᱦᱚᱸ ᱚᱱᱠᱟ ᱫᱚᱠᱚ ᱪᱟᱵᱟ ᱟᱠᱟᱫᱟ᱾ ᱟᱹᱰᱤ ᱠᱚᱢ ᱛᱟᱦᱮᱸ ᱞᱮᱱᱟ᱾ ᱟᱨ ᱵᱚᱸᱜᱟ ᱞᱮᱠᱟ ᱜᱮᱵᱚᱱ ᱟᱹᱜᱩ ᱧᱚᱜ ᱠᱟᱜᱼᱟ, ᱪᱮᱫᱟᱜ ᱥᱮ ᱦᱟᱯᱲᱟᱢ ᱠᱚ ᱢᱮᱱᱟᱜ ᱠᱚᱣᱟ, ᱚᱱᱟ ᱤᱫᱤ ᱛᱮ ᱱᱟᱜ ᱠᱤᱪᱷᱤ ᱵᱚᱸᱜᱟ ᱞᱮᱠᱟ ᱜᱮᱵᱚᱱ ᱟᱹᱜᱩ ᱧᱚᱜ ᱞᱮᱫᱟ᱾ ᱟᱨ ᱟᱹᱫᱤᱵᱟᱹᱥᱤ ᱚᱨᱠᱮᱥᱴᱟᱨ ᱢᱮᱱᱟᱜᱼᱟ ᱱᱟᱜ ᱱᱤᱛᱚᱜ ᱪᱮᱛᱟᱱ ᱢᱟᱨᱠᱮᱴ ᱨᱮᱜᱮ, ᱟᱨ ᱚᱸᱰᱮ ᱢᱟ ᱵᱟᱹᱧ ᱫᱮᱠᱷᱟᱣ ᱫᱟᱲᱮᱭᱟᱜ ᱯᱮᱭᱟ᱾ ᱟᱫᱚ ᱪᱟᱞᱟᱜ ᱟᱵᱚᱱ ᱱᱟᱜ, ᱪᱮᱫ ᱦᱚᱸ ᱵᱟᱝ ᱠᱟᱱᱟ᱾ ᱫᱟᱠᱟ ᱠᱚᱵᱚᱱ ᱡᱚᱢ ᱠᱮᱴᱮᱡ ᱞᱮᱱ ᱜᱮ, ᱡᱤᱨᱟᱹᱣ ᱵᱟᱲᱟ ᱧᱚᱜ ᱞᱮᱱ ᱜᱮᱵᱚᱱ, ᱪᱟᱨᱡᱽ ᱵᱟᱲᱟ ᱞᱮᱜᱮ ᱵᱚᱱ ᱡᱚᱛᱚᱣᱟᱜ, ᱟᱫᱚ ᱵᱚᱱ ᱪᱟᱞᱟᱜᱼᱟ ᱟᱹᱫᱤᱵᱟᱹᱥᱤ ᱚᱨᱠᱮᱥᱴᱟᱨ ᱧᱮᱞ᱾ ᱟᱨ ᱟᱢ ᱪᱟᱞᱟᱜ ᱟᱢ? ᱡᱟᱹᱯᱤᱫ ᱥᱟᱱᱟᱭᱮ ᱠᱟᱱᱟ, ᱤᱧ ᱢᱟ ᱞᱟᱸᱜᱟ ᱜᱚᱫ ᱱᱟᱭ ᱛᱟᱲᱟᱢ ᱛᱟᱲᱟᱢ ᱛᱮ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ᱾ ᱵᱟᱭ ᱵᱟᱭ᱾